ᱡᱚᱛᱚ ᱠᱚ ᱡᱚᱦᱟᱨ᱾ ᱟᱨ ᱤᱧ ᱠᱟᱹᱨᱤᱜᱟᱸᱣ ᱟᱧᱪᱚᱞᱤᱠ ᱨᱮᱱ ᱡᱮᱱᱟᱨᱮᱞ ᱥᱮᱠᱨᱮᱴᱟᱨᱤ ᱠᱟᱱᱛᱤ ᱵᱟᱥᱠᱮ᱾ ᱛᱚ, ᱛᱤᱦᱤᱧ ᱠᱚᱠᱲᱟᱡᱷᱟᱲ ᱡᱤᱞᱟᱹ ᱞᱟᱛᱟᱨ ᱨᱮ ᱠᱟᱹᱨᱤᱜᱟᱸᱣ ᱟᱧᱪᱚᱞᱤᱠ ᱠᱚᱢᱤᱴᱤ ᱦᱟᱥᱟᱣᱟᱜ ᱟᱹᱭᱩᱨ ᱛᱮ ᱛᱤᱦᱤᱧ ᱱᱚᱰᱮ ᱡᱚᱭᱯᱩᱨ ᱦᱟᱭ ᱥᱠᱩᱞ ᱨᱮ ᱠᱳᱪᱤᱝ ᱥᱮᱱᱴᱟᱨ ᱞᱮ ᱳᱯᱮᱱᱤᱝ ᱠᱮᱫᱟ ᱛᱤᱦᱤᱧ᱾ ᱟᱨ ᱛᱤᱦᱤᱧ ᱠᱷᱚᱱ ᱢᱤᱫ ᱪᱟᱸᱫᱳ ᱫᱤᱱ ᱦᱟᱹᱵᱤᱡ ᱪᱟᱞᱟᱜᱼᱟ᱾ ᱟᱨ ᱚᱱᱟ ᱠᱳᱪᱤᱝ ᱨᱮ ᱠᱟᱹᱨᱤᱜᱟᱸᱣ ᱦᱟᱭ ᱥᱠᱩᱞ ᱨᱮᱱ ᱟᱨ ᱡᱚᱭᱯᱩᱨ ᱦᱟᱭ ᱥᱠᱩᱞ ᱨᱮᱱ ᱜᱤᱫᱽᱨᱟᱹ ᱠᱚ ᱛᱟᱦᱮᱱᱟ᱾ ᱛᱚ, ᱱᱚᱣᱟ ᱠᱳᱪᱤᱝ ᱥᱮᱱᱴᱟᱨ ᱢᱤᱫ ᱪᱟᱸᱫᱳ ᱫᱤᱱ ᱨᱮᱱᱟᱜ ᱠᱟᱱᱟ᱾ ᱛᱚ, ᱱᱚᱰᱮ ᱜᱤᱫᱽᱨᱟᱹ ᱛᱤᱦᱤᱧ 70 ᱯᱞᱟᱥ ᱠᱚ ᱛᱟᱦᱮᱸ ᱠᱟᱱᱟ, ᱥᱮᱴᱮᱨ ᱢᱮᱱᱟᱜ ᱠᱚᱣᱟ᱾ ᱟᱨ ᱟᱥᱚᱜ ᱠᱟᱱᱟᱞᱮ ᱱᱩᱠᱩ ᱜᱤᱫᱽᱨᱟᱹ ᱠᱚ ᱱᱤᱭᱟᱹ ᱵᱟᱨᱟᱜ ᱢᱮᱴᱨᱤᱠ ᱨᱮᱡᱟᱞᱴ ᱢᱚᱡᱽ ᱠᱚ ᱟᱹᱜᱩᱭᱟ᱾ ᱛᱚ, ᱵᱤᱥᱮᱥ ᱱᱤᱭᱟᱹ ᱵᱚᱪᱷᱚᱨ ᱛᱷᱚᱲᱟ ᱞᱮᱴ ᱞᱮ ᱠᱳᱪᱤᱝ ᱥᱮᱱᱴᱟᱨ ᱞᱮ ᱮᱢ ᱫᱟᱲᱮᱭᱟᱜ ᱠᱚᱣᱟ᱾ ᱛᱚ, ᱟᱥᱚᱜ ᱠᱟᱱᱟᱞᱮ ᱥᱟᱨᱮᱡᱟᱜ ᱫᱤᱱ ᱨᱮ ᱟᱨᱦᱚᱸ ᱢᱚᱡᱽ ᱥᱚᱢᱚᱭ ᱞᱮ ᱮᱢ ᱫᱟᱲᱮᱭᱟᱠᱚ ᱟᱨ ᱛᱷᱚᱲᱟ ᱰᱷᱮᱨ ᱧᱚᱜ ᱫᱤᱱ ᱞᱮ ᱮᱢ ᱫᱟᱲᱮᱭᱟᱠᱚ ᱞᱮ ᱠᱩᱨᱩᱢᱩᱴᱩᱭᱟ᱾ ᱴᱷᱤᱠ ᱜᱮᱭᱟ, ᱢᱟᱲᱟᱝ ᱨᱮ ᱡᱚᱦᱟᱨ᱾ ᱟᱞᱮ ᱥᱟᱱᱟᱢ ᱟᱹᱫᱤᱵᱟᱹᱥᱤ ᱥᱴᱩᱰᱮᱱᱴ ᱤᱭᱩᱱᱤᱭᱚᱱ ᱠᱚᱠᱲᱟᱡᱷᱟᱲ ᱡᱤᱞᱟ ᱠᱚᱢᱤᱴᱤ ᱥᱮᱱ ᱠᱷᱚᱱ ᱢᱟᱲᱟᱝ ᱨᱮ ᱡᱚᱛᱚ ᱠᱚ ᱥᱟᱨᱦᱟᱣ ᱟᱨ ᱡᱚᱦᱟᱨ ᱞᱮ ᱮᱢᱟᱯᱮ ᱠᱟᱱᱟ᱾ ᱥᱟᱹᱨᱤᱜᱮ ᱛᱮᱦᱮᱧ ᱟᱞᱮ ᱠᱟᱹᱨᱤᱜᱟᱸᱣ ᱨᱮᱭᱟᱜ ᱡᱚᱭᱯᱩᱨ ᱦᱟᱭ ᱥᱠᱩᱞ ᱨᱮ ᱥᱮᱴᱮᱨ ᱢᱮᱱᱟᱜ ᱞᱮᱭᱟ᱾ ᱟᱨ ᱛᱮᱦᱮᱧ ᱠᱟᱹᱨᱤᱜᱟᱸᱣ ᱟᱧᱪᱚᱞᱤᱠ ᱠᱚᱢᱤᱴᱤᱣᱟᱜ ᱠᱩᱨᱩᱢᱩᱴᱩ ᱥᱮᱫ ᱞᱮᱠᱟᱛᱮ ᱠᱟᱹᱨᱤᱜᱟᱸᱣ ᱟᱨ ᱡᱚᱭᱯᱩᱨ ᱞᱟᱛᱟᱨ ᱨᱮ ᱱᱚᱣᱟ ᱵᱟᱨᱭᱟ ᱥᱠᱩᱞ, ᱡᱚᱭᱯᱩᱨ ᱠᱚᱢᱞᱟᱡᱷᱚᱲᱟ ᱦᱟᱭ ᱥᱠᱩᱞ ᱟᱨ ᱠᱟᱹᱨᱤᱜᱟᱸᱣ ᱦᱟᱭ ᱥᱠᱩᱞ ᱨᱮᱱ ᱜᱤᱫᱽᱨᱟᱹ ᱠᱚ ᱚᱠᱟᱴᱟᱜ ᱫᱚ ᱫᱟᱨᱟᱭ ᱠᱟᱱ 16 ᱯᱷᱮᱵᱽᱨᱩᱣᱟᱨᱤ ᱠᱷᱚᱱ ᱢᱮᱴᱨᱤᱠ ᱯᱷᱟᱭᱱᱟᱞ ᱵᱤᱰᱟᱹᱣ ᱢᱮᱱᱟᱜ ᱛᱟᱠᱚ, ᱚᱱᱟ ᱞᱟᱹᱜᱤᱫ ᱛᱮᱦᱮᱧ ᱠᱷᱚᱱ ᱟᱞᱮ ᱱᱚᱰᱮ ᱡᱚᱭᱯᱩᱨ ᱥᱠᱩᱞ ᱨᱮ ᱯᱷᱨᱤ ᱠᱳᱪᱤᱝ ᱞᱮ ᱮᱦᱚᱵ ᱠᱮᱫᱟ᱾ ᱟᱨ ᱚᱱᱟ ᱫᱚ ᱢᱤᱫ ᱪᱟᱸᱫᱳ ᱪᱟᱞᱟᱜᱼᱟ᱾ ᱱᱤᱭᱟᱹ ᱛᱮᱦᱮᱧ ᱠᱷᱚᱱ ᱥᱴᱟᱨᱴ ᱮᱱᱟ, ᱯᱷᱮᱵᱽᱨᱩᱣᱟᱨᱤ 10 ᱛᱟᱹᱨᱤᱠᱷ ᱫᱷᱟᱹᱵᱤᱡ ᱦᱩᱭᱩᱜᱼᱟ᱾ ᱟᱨ ᱚᱱᱟ ᱫᱚ ᱯᱮᱭᱟ ᱥᱟᱵᱡᱮᱠᱴ ᱠᱳᱪᱤᱝ ᱫᱚ ᱮᱢᱟᱣ ᱠᱚᱣᱟ, ᱤᱝᱞᱤᱥ, ᱢᱮᱛᱷᱥ, ᱥᱟᱭᱮᱱᱥ᱾ ᱟᱨ ᱚᱱᱟᱨᱮ ᱯᱮᱭᱟ ᱢᱟᱦᱟᱥᱚᱭ ᱢᱮᱱᱟᱜ ᱠᱚᱣᱟ, ᱩᱱᱠᱩ ᱠᱚ ᱪᱮᱫ ᱟᱠᱚᱣᱟ᱾ ᱚᱱᱟ ᱨᱮᱱᱟᱜ ᱛᱮᱦᱮᱧ ᱯᱨᱳᱜᱨᱟᱢ ᱫᱚ ᱦᱩᱭᱱᱟ᱾ ᱟᱨ ᱱᱚᱣᱟ ᱨᱮ ᱟᱹᱰᱤ ᱰᱷᱮᱨ ᱥᱴᱩᱰᱮᱱᱴ ᱜᱮ ᱛᱮᱦᱮᱧ 70 ᱯᱞᱟᱥ ᱥᱴᱩᱰᱮᱱᱴ ᱱᱚᱰᱮ ᱥᱮᱴᱮᱨ ᱢᱮᱱᱟᱜ ᱠᱚᱣᱟ᱾ ᱟᱭᱢᱟ ᱠᱟᱱᱟ ᱠᱚ᱾ ᱟᱸᱥ ᱞᱮ ᱫᱚᱦᱚᱭᱟ ᱚᱠᱟᱴᱟᱜ ᱠᱳᱪᱤᱝ ᱱᱤᱛᱚᱜ ᱮᱦᱚᱵᱚᱜ ᱠᱟᱱ ᱛᱤᱦᱤᱧ ᱠᱷᱚᱱ, ᱚᱱᱟᱨᱮ ᱢᱚᱡᱽ ᱡᱚ ᱵᱟᱦᱟ ᱞᱮ ᱧᱟᱢᱟ᱾ ᱟᱨ ᱦᱟᱯᱮᱱᱟᱜ ᱫᱤᱱ ᱨᱮ ᱱᱩᱠᱩ ᱜᱤᱫᱽᱨᱟᱹ ᱢᱚᱡᱽ ᱠᱚ ᱨᱮᱡᱟᱞᱴ ᱥᱮᱫ ᱛᱮ ᱟᱠᱚᱣᱟᱜ ᱵᱷᱚᱵᱤᱥᱥᱚᱛ ᱡᱤᱭᱚᱱ ᱨᱮ ᱠᱚ ᱞᱟᱦᱟ ᱫᱟᱲᱮᱭᱟᱜᱼᱟ, ᱥᱮ ᱡᱟᱹᱛ ᱞᱟᱹᱜᱤᱫ ᱢᱤᱫᱴᱮᱱ ᱜᱚᱨᱚᱵᱽ ᱠᱚ ᱟᱹᱜᱩ ᱫᱟᱲᱮᱭᱟᱜᱼᱟ᱾ ᱟᱨ ᱱᱤᱭᱟᱹ ᱱᱮᱦᱚᱨ ᱞᱮ ᱫᱚᱦᱚᱭᱮᱫᱟ, ᱦᱩᱭ ᱫᱟᱲᱮᱭᱟᱜᱼᱟ ᱱᱮᱥ ᱛᱷᱚᱲᱟ ᱜᱟᱱ ᱞᱮ ᱫᱮᱨᱤ ᱧᱚᱜ ᱠᱮᱫᱟ, ᱢᱤᱫ ᱪᱟᱸᱫᱳ ᱨᱮᱱᱟᱜ ᱠᱳᱪᱤᱝ ᱞᱮ ᱮᱢ ᱮᱫᱟ᱾ ᱛᱚ ᱥᱟᱨᱮᱡ ᱛᱤᱱᱟᱹᱜ ᱟᱧᱪᱚᱞᱤᱠ ᱢᱮᱱᱟᱜ ᱛᱟᱞᱮᱭᱟ ᱡᱚᱛᱚ ᱥᱟᱶ ᱜᱟᱯᱟᱞᱢᱟᱨᱟᱣ ᱠᱟᱛᱮ ᱠᱩᱨᱩᱢᱩᱴᱩᱭᱟᱞᱮ ᱠᱟᱞᱚᱢ ᱥᱟᱛᱚᱢ ᱡᱮᱢᱚᱱ ᱦᱟᱭᱟᱨ ᱥᱴᱟᱰᱤᱡᱽ ᱦᱚᱸᱞᱮ ᱮᱢ ᱫᱟᱲᱮᱭᱟᱠᱚ ᱱᱚᱝᱠᱟ ᱜᱮ ᱯᱷᱨᱤ ᱠᱳᱪᱤᱝ ᱠᱞᱟᱥ, ᱥᱮ ᱯᱨᱚᱛᱮᱠ ᱮᱨᱤᱭᱟ ᱨᱮ ᱱᱚᱝᱠᱟ ᱢᱤᱫ ᱵᱟᱨ ᱴᱤᱭᱩᱥᱚᱱ ᱥᱮᱱᱴᱟᱨ ᱞᱮ ᱠᱷᱩᱞᱟᱹᱣ ᱫᱟᱲᱮᱭᱟᱜᱼᱟ᱾ ᱚᱱᱟ ᱥᱮᱫ ᱛᱮ ᱟᱵᱚᱨᱮᱱ ᱟᱹᱫᱤᱵᱟᱹᱥᱤ ᱥᱟᱱᱛᱟᱞ ᱩᱨᱟᱹᱣ ᱢᱩᱸᱰᱟᱹ ᱥᱮ ᱢᱤᱢᱤᱫ ᱛᱷᱚᱠ ᱨᱮᱱ ᱜᱤᱫᱽᱨᱟᱹ ᱠᱚ ᱚᱠᱚᱭ ᱛᱟᱭᱚᱢ ᱠᱟᱱ ᱵᱚᱱ, ᱡᱮᱢᱚᱱ ᱚᱞᱚᱜ ᱯᱟᱲᱦᱟᱜ ᱥᱮᱫ ᱛᱮᱦᱚᱸ ᱵᱚᱱ ᱞᱟᱦᱟ ᱫᱟᱲᱮᱭᱟᱜ, ᱚᱱᱟ ᱞᱟᱹᱜᱤᱫ ᱢᱤᱫ ᱵᱟᱨ ᱠᱟᱹᱢᱤ ᱦᱚᱨᱟ ᱞᱮ ᱮᱦᱚᱵ ᱤᱫᱤᱭᱟ᱾ ᱛᱚ ᱛᱮᱦᱮᱧᱟᱜ ᱯᱨᱳᱜᱨᱟᱢ ᱨᱮᱱᱟᱜ ᱟᱥᱚᱞ ᱡᱚᱥ ᱢᱚᱛᱞᱚᱵ ᱫᱚ ᱱᱤᱭᱟᱹ ᱠᱚ ᱠᱟᱱᱟ᱾